ᱥᱟᱱᱛᱟᱞᱤ ᱮᱞᱵᱟᱢ ᱤᱱᱰᱟᱥᱴᱨᱤ ᱨᱤᱱᱤᱡ ᱧᱩᱛᱩᱢᱟᱱ ᱮᱠᱴᱚᱨ ᱟᱨ ᱵᱟᱝ ᱠᱳᱨᱤᱭᱳᱜᱨᱟᱯᱷᱟᱨ ᱨᱟᱡᱮᱥ ᱦᱮᱢᱵᱨᱚᱢᱟᱜ ᱦᱚᱲᱢᱚ ᱩᱛᱤᱥᱩᱛᱤ ᱵᱟᱹᱲᱤᱡ ᱟᱠᱟᱱ ᱠᱷᱟᱹᱛᱤᱨ ᱛᱮ ᱠᱚᱴᱚᱠ ᱨᱮᱱᱟᱜ SCB medical college hospital ᱨᱮ ᱛᱤᱠᱪᱷᱟᱹ ᱞᱟᱹᱜᱤᱫ ᱛᱮᱠᱚ ᱵᱷᱚᱨᱛᱤ ᱟᱠᱟᱫᱮᱭᱟ᱾ 4-5 ᱫᱤᱱ ᱞᱟᱦᱟ ᱠᱷᱚᱱ ᱜᱮ ᱟᱡ ᱠᱚᱲᱟᱢ ᱦᱟᱹᱥᱩᱭ ᱟᱹᱭᱠᱟᱹᱣᱮᱫ ᱠᱟᱱ ᱛᱟᱦᱮᱱᱟ᱾ ᱛᱮᱦᱮᱧ ᱥᱮᱛᱟᱜ ᱠᱷᱚᱱ ᱟᱡᱟᱜ ᱠᱚᱲᱟᱢ ᱦᱟᱹᱥᱩ ᱟᱹᱰᱤ ᱵᱟᱹᱲᱛᱤ ᱞᱮᱱ ᱛᱟᱭᱟ᱾ ᱥᱩᱴᱤᱝ ᱠᱟᱹᱢᱤ ᱨᱮ ᱩᱱᱤ ᱫᱚ ᱦᱚᱞᱟ ᱪᱟᱸᱫᱤᱯᱩᱨ ᱠᱷᱚᱱ ᱨᱟᱭᱨᱚᱝᱯᱩᱨ ᱮ ᱥᱮᱱ ᱞᱮᱱ ᱛᱟᱦᱮᱱᱟ᱾ ᱢᱮᱱᱠᱷᱟᱱ ᱥᱮᱛᱟᱜ ᱵᱮᱲᱟ ᱠᱚᱲᱟᱢ ᱦᱟᱹᱥᱩ ᱛᱟᱭᱚᱢ ᱛᱮ ᱩᱱᱤ ᱫᱚ ᱨᱟᱭᱨᱚᱝᱯᱩᱨ ᱨᱮᱱᱟᱜ ᱦᱚᱥᱯᱤᱴᱟᱞ ᱨᱮᱠᱚ ᱵᱷᱚᱨᱛᱤ ᱞᱮᱫᱮᱭᱟ᱾ ᱢᱮᱱᱠᱷᱟᱱ ᱚᱸᱰᱮ ᱠᱷᱚᱱ ᱞᱚᱜᱚᱱ ᱜᱮ ᱵᱟᱨᱤᱯᱟᱫᱟ ᱨᱮᱱᱟᱜ ᱯᱚᱱᱰᱤᱛ ᱨᱚᱜᱷᱩᱱᱟᱛᱷ ᱢᱩᱨᱢᱩ ᱦᱚᱥᱯᱤᱴᱟᱞ ᱨᱮᱠᱚ ᱨᱮᱯᱷᱟᱨ ᱞᱮᱫᱮ ᱛᱟᱦᱮᱱᱟ᱾ ᱢᱮᱱᱠᱷᱟᱱ ᱮᱱᱛᱮ ᱨᱮᱦᱚᱸ ᱟᱡᱟᱜ ᱦᱚᱲᱢᱚ ᱨᱮᱱᱟᱜ ᱦᱟᱞᱚᱛ ᱵᱟᱝ ᱥᱩᱫᱷᱟᱹᱨ ᱞᱮᱱ ᱛᱟᱦᱮᱱᱟ᱾ ᱟᱨ ᱚᱱᱟ ᱛᱟᱭᱚᱢ ᱩᱱᱤ ᱞᱚᱜᱚᱱ ᱜᱮ ᱵᱟᱨᱤᱯᱟᱫᱟ ᱠᱷᱚᱱ ᱠᱚᱴᱚᱠ ᱨᱮᱱᱟᱜ SCB medical college hospital ᱨᱮᱠᱚ ᱨᱮᱯᱷᱟᱨ ᱟᱠᱟᱫᱮᱭᱟ᱾ ᱵᱟᱹᱲᱛᱤ ᱟᱯᱰᱮᱴ ᱵᱚᱱ ᱵᱟᱲᱟᱭ ᱞᱮᱜᱮ ᱠᱷᱚᱵᱚᱨ ᱨᱮᱱᱟᱜ, ᱟᱨ ᱚᱱᱟ ᱠᱷᱟᱹᱛᱤᱨ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱚᱨᱡᱩᱱ ᱦᱟᱸᱥᱫᱟ᱾ ᱚᱨᱡᱩᱱ, ᱱᱤᱛᱚᱜ ᱪᱮᱫ ᱞᱮᱠᱟ ᱢᱮᱱᱟᱭᱟ ᱨᱟᱡᱮᱥ ᱦᱮᱢᱵᱨᱚᱢ? ᱡᱟᱦᱟᱸ ᱛᱤᱱᱟᱹᱜ ᱤᱱᱤᱥᱤᱭᱟᱞ ᱞᱟᱥᱴ ᱨᱮ ᱟᱯᱰᱮᱴ ᱦᱟᱛᱟᱣ ᱦᱩᱭ ᱠᱟᱱᱟ, ᱚᱱᱟ ᱦᱤᱥᱟᱹᱵ ᱛᱮ ᱧᱮᱞ ᱦᱩᱭᱩᱜ ᱠᱷᱟᱱ ᱫᱚ ᱨᱟᱡᱮᱥᱟᱜ ᱠᱚᱱᱰᱤᱥᱚᱱ ᱱᱤᱛᱚᱜ ᱠᱟᱹᱡ ᱛᱟᱞᱟᱝ ᱥᱴᱮᱵᱮᱞ ᱢᱮᱱᱟᱜ ᱟᱠᱟᱫᱼᱟ, ᱢᱮᱱᱠᱷᱟᱱ ᱰᱚᱠᱴᱚᱨ ᱡᱟᱦᱟᱸ ᱞᱮᱠᱟ ᱠᱟᱛᱷᱟ ᱠᱚ ᱢᱮᱱ ᱟᱠᱟᱫ ᱠᱚ, ᱟᱱᱰᱟᱨ ᱚᱵᱡᱟᱨᱵᱷᱮᱥᱚᱱ ᱠᱚ ᱫᱚᱦᱚ ᱟᱠᱟᱫᱮᱭᱟ᱾ ᱱᱚᱣᱟ ᱫᱚ ᱢᱟᱭᱤᱞᱰ ᱦᱟᱨᱴ ᱮᱴᱟᱠ ᱠᱟᱱ ᱛᱟᱦᱮᱸᱱ ᱢᱮᱱ ᱟᱠᱟᱫ ᱠᱚ᱾ ᱢᱟᱭᱤᱞᱰ ᱦᱟᱨᱴ ᱮᱴᱟᱠ ᱨᱮᱱᱟᱜ ᱥᱟᱱᱟᱢ ᱥᱤᱢᱴᱚᱢᱥ ᱛᱟᱦᱮᱸ ᱠᱟᱱᱟ᱾ ᱟᱨ ᱛᱤᱦᱤᱧ ᱡᱚᱠᱷᱚᱱ ᱥᱮᱛᱟᱜ ᱵᱮᱲᱟ ᱠᱷᱚᱱ ᱜᱮ ᱡᱟᱦᱟᱸ ᱞᱮᱠᱟ ᱦᱤᱥᱟᱹᱵ ᱛᱮ ᱨᱟᱭᱨᱚᱝᱯᱩᱨ ᱨᱮᱠᱚ ᱮᱰᱢᱤᱴ ᱠᱮᱫᱮᱭᱟ, ᱤᱱᱟᱹ ᱛᱟᱭᱚᱢ ᱛᱮ ᱚᱸᱰᱮ ᱠᱷᱚᱱ ᱞᱚᱜᱚᱱ ᱠᱚ ᱨᱮᱯᱷᱟᱨ ᱠᱮᱫᱮᱭᱟ ᱠᱚ ᱵᱟᱨᱤᱯᱟᱫᱟ᱾ ᱵᱟᱨᱤᱯᱟᱫᱟ ᱪᱮᱫ ᱞᱮᱠᱟᱛᱮ ᱥᱮᱴᱮᱨ ᱮᱱᱟᱭ? ᱱᱚᱰᱮ ᱠᱚ ᱢᱮᱱ ᱠᱮᱜᱼᱟ ᱡᱟᱦᱟᱸᱭ ᱠᱟᱨᱰᱤᱭᱳᱞᱚᱡᱤᱥᱴ ᱚᱱᱠᱟᱱ ᱠᱚ, ᱥᱯᱮᱥᱟᱞᱤᱥᱴ ᱚᱱᱠᱟᱱ ᱠᱚ ᱞᱟᱹᱠᱛᱤ ᱠᱟᱱᱟ, ᱱᱤᱛᱚᱜ ᱱᱚᱣᱟ ᱦᱟᱥᱯᱟᱛᱟᱞ ᱨᱮ ᱚᱱᱟ ᱪᱤᱠᱤᱛᱥᱟ ᱵᱟᱝ ᱦᱩᱭ ᱫᱟᱲᱮᱭᱟᱜᱼᱟ᱾ ᱥᱚᱡᱷᱮ ᱠᱚᱴᱚᱠ ᱛᱮᱠᱚ ᱨᱮᱯᱷᱟᱨ ᱞᱮᱫᱮ ᱛᱟᱦᱮᱸᱱ᱾ ᱠᱚᱴᱚᱠ ᱴᱷᱤᱠ ᱟᱹᱭᱩᱵ ᱵᱮᱲᱟ ᱠᱚ ᱥᱮᱴᱮᱨ ᱟᱠᱟᱱᱟ, ᱤᱱᱟᱹ ᱛᱟᱭᱚᱢ ᱛᱮ ᱟᱡᱟᱜ ᱚᱸᱰᱮ ᱮᱰᱢᱤᱴ ᱦᱩᱭ ᱠᱟᱱᱟᱭ ᱟᱨ ᱤᱱᱟᱹ ᱛᱟᱭᱚᱢ ᱛᱮ ᱱᱤᱛᱚᱜ ᱟᱱᱰᱟᱨ ᱚᱵᱡᱟᱨᱵᱷᱮᱥᱚᱱ ᱠᱚ ᱫᱚᱦᱚ ᱟᱠᱟᱫᱮᱭᱟ ᱠᱚ᱾ ᱟᱨ ᱡᱟᱦᱟᱸ ᱛᱤᱱᱟᱹᱜ ᱜᱮᱵᱚᱱ ᱧᱮᱞ ᱫᱟᱲᱮᱭᱟᱜ ᱠᱟᱱᱟ, ᱱᱤᱛᱚᱜ ᱥᱳᱥᱟᱞ ᱢᱤᱰᱤᱭᱟ ᱨᱮ ᱱᱚᱣᱟ ᱠᱟᱛᱷᱟ ᱦᱚᱸ ᱯᱟᱥᱱᱟᱣ ᱟᱠᱟᱱ ᱜᱮᱭᱟ᱾ ᱟᱨ ᱡᱟᱦᱟᱸ ᱦᱤᱥᱟᱹᱵ ᱛᱮ ᱱᱚᱣᱟ ᱵᱚᱱ ᱢᱮᱱ ᱫᱟᱲᱮᱭᱟᱜ ᱠᱟᱱᱟ, ᱯᱩᱭᱞᱩ ᱛᱮᱦᱮᱧᱟᱜ ᱠᱟᱛᱷᱟ ᱵᱟᱲᱟᱭᱚᱜ ᱠᱟᱱᱟ, ᱢᱮᱱᱠᱷᱟᱱ ᱡᱟᱦᱟᱸ ᱛᱤᱱᱟᱹᱜ ᱵᱟᱲᱟᱭ ᱢᱮᱱᱟᱜ ᱟᱠᱟᱫ, 4-5 ᱫᱤᱱ ᱠᱷᱚᱱ ᱩᱱᱤ ᱟᱡᱟᱜ ᱠᱚᱲᱟᱢ ᱦᱟᱹᱥᱩᱭᱮ ᱠᱟᱱ ᱛᱟᱦᱮᱸᱱ, ᱡᱳᱨ ᱫᱚ ᱵᱟᱝᱟ, ᱵᱟᱹᱭ ᱵᱟᱹᱭ ᱛᱮ, ᱢᱮᱱᱠᱷᱟᱱ ᱚᱱᱟ ᱟᱡ ᱛᱤᱦᱤᱧ ᱡᱚᱠᱷᱚᱱ ᱥᱩᱴᱤᱝ ᱮ ᱪᱟᱞᱟᱣ ᱮᱱᱟ ᱯᱟᱞᱮᱫ, ᱤᱱᱟᱹ ᱛᱟᱭᱚᱢ ᱛᱮᱜᱮ ᱱᱚᱜᱼᱚᱭ ᱱᱚᱣᱟ ᱟᱨ ᱠᱟᱹᱴᱤᱡ ᱵᱟᱹᱲᱛᱤ ᱠᱟᱱᱟ᱾ ᱪᱮᱫᱟᱜ ᱥᱮ ᱟᱡ ᱠᱳᱨᱤᱭᱳᱜᱨᱟᱯᱷᱤ ᱛᱟᱦᱮᱱᱮ ᱠᱤᱪᱷᱩ ᱫᱤᱱ, ᱢᱮᱱᱫᱚ ᱦᱚᱞᱟ ᱜᱮ ᱧᱮᱞ ᱞᱮᱫ ᱛᱟᱦᱮᱱ, ᱚᱱᱟ ᱵᱚᱱ ᱧᱮᱞ ᱫᱟᱲᱮᱭᱟᱜᱼᱟ, ᱡᱟᱦᱟᱸᱭ ᱠᱚᱠᱚ ᱧᱮᱞ ᱟᱠᱟᱫᱼᱟ, ᱪᱟᱛᱩᱨᱟ ᱴᱩᱰᱩ ᱥᱟᱞᱟᱜ ᱪᱟᱞᱟᱣ ᱠᱟᱛᱮ ᱡᱟᱦᱟᱸ ᱢᱤᱫᱴᱟᱝ ᱟᱡᱟᱜ ᱯᱨᱚᱡᱮᱠᱴ ᱨᱮ ᱠᱟᱹᱢᱤᱭᱮᱫᱼᱟ ᱠᱚ᱾ ᱠᱟᱛᱷᱟ ᱫᱚ ᱢᱤᱫᱴᱟᱝ ᱱᱤᱛᱚᱜ ᱢᱟᱨᱟᱝ ᱨᱟᱠᱟᱵ ᱟᱠᱟᱱᱟ, ᱱᱚᱣᱟ ᱤᱫᱤ ᱠᱟᱛᱮ ᱟᱨ ᱪᱮᱫ ᱨᱤᱯᱳᱨᱴᱥ ᱠᱚ ᱦᱤᱡᱩᱜᱼᱟ ᱥᱟᱢᱟᱝ ᱨᱮ, ᱪᱮᱫᱟᱜ ᱥᱮ ᱟᱹᱰᱤ ᱜᱟᱱ ᱴᱮᱥᱴ ᱢᱮᱱᱟᱜ ᱟᱠᱟᱫᱼᱟ᱾ ᱱᱮᱛᱟᱨ ᱫᱚ ᱪᱮᱫ ᱨᱤᱯᱳᱨᱴᱥ ᱠᱚ ᱥᱟᱢᱟᱝ ᱨᱮ ᱦᱤᱡᱩᱜᱼᱟ, ᱱᱤᱛᱚᱜ ᱢᱤᱫᱴᱟᱝ ᱢᱟᱨᱟᱝ ᱮᱴᱠᱮᱴᱚᱬᱮ, ᱪᱮᱫᱟᱜ ᱥᱮ ᱟᱡᱟᱜ ᱦᱚᱲᱢᱚ ᱡᱟᱦᱟᱸ ᱢᱮᱱᱟᱜ ᱟᱠᱟᱫ ᱨᱟᱡᱮᱥ ᱦᱮᱢᱵᱨᱚᱢᱟᱜ, ᱚᱱᱟ ᱱᱤᱛᱚᱜ ᱥᱴᱮᱵᱚᱞ ᱢᱮᱱᱟᱜ ᱟᱠᱟᱫᱼᱟ᱾ ᱢᱮᱱᱠᱷᱟᱱ ᱱᱤᱛᱚᱜ ᱫᱚ ᱩᱱᱟᱹᱜ ᱮᱴᱠᱮᱴᱚᱬᱮ ᱨᱮᱱᱟᱜ ᱠᱟᱛᱷᱟ ᱵᱟᱝ ᱠᱟᱱᱟ᱾ ᱫᱷᱤᱱᱟᱹᱝ ᱵᱤᱫᱟᱹᱞ ᱛᱮ ᱨᱤᱯᱳᱨᱴᱥ ᱵᱟᱰᱟᱭ ᱞᱮᱠᱷᱟᱱ ᱜᱮ ᱵᱟᱰᱟᱭ ᱧᱟᱢᱚᱜᱼᱟ ᱴᱷᱟᱹᱣᱠᱟᱹ ᱥᱟᱺᱦᱤᱡ ᱛᱮ ᱪᱮᱫ ᱠᱚ ᱟᱨ ᱛᱤᱠᱪᱷᱟᱹ ᱦᱩᱭᱩᱜᱼᱟ ᱥᱮ ᱵᱟᱝᱟ᱾ ᱟᱹᱰᱤ ᱟᱭᱢᱟ ᱥᱟᱨᱦᱟᱣ ᱚᱨᱡᱩᱱ᱾ ᱟᱵᱚ ᱧᱮᱞ ᱠᱮᱜᱼᱟ ᱵᱚᱱ ᱱᱤᱛᱚᱜ ᱨᱟᱡᱮᱥᱟᱜ ᱦᱟᱞᱚᱛ ᱠᱟᱹᱴᱤᱡ ᱛᱟᱞᱟᱝ ᱥᱩᱫᱷᱟᱹᱨ ᱟᱠᱟᱱᱟ᱾ ᱱᱤᱛᱚᱜ ᱦᱚᱥᱯᱤᱴᱟᱞ ᱨᱮ ᱩᱱᱤᱭᱟᱜ ᱛᱤᱠᱪᱷᱟᱹ ᱪᱟᱞᱟᱜ ᱠᱟᱱ ᱜᱮᱭᱟ, ᱠᱤᱪᱷᱩ ᱜᱟᱱ ᱴᱮᱥᱴ ᱦᱚᱸᱠᱚ ᱮᱢ ᱠᱟᱣᱫᱮᱭᱟ᱾ ᱟᱨ ᱠᱤᱪᱷᱤ ᱜᱟᱱ ᱱᱤᱛᱚᱜ ᱵᱚᱛᱚᱨ ᱠᱷᱚᱱ, ᱢᱟᱱᱮ ᱵᱚᱛᱚᱨ ᱫᱚ ᱵᱟᱹᱱᱩᱜ ᱟᱠᱟᱫᱟ, ᱱᱤᱛᱚᱜ ᱠᱤᱪᱷᱤ ᱜᱟᱱ ᱥᱩᱥᱛᱷᱚ ᱢᱮᱱᱟᱜ ᱟᱠᱟᱫᱮᱭᱟ᱾